ᱟᱨ ᱱᱤᱛᱚᱜ ᱚᱛ ᱨᱮ ᱫᱚᱦᱚ ᱠᱟᱜ ᱵᱤᱱ, ᱧᱩᱨᱩᱜᱼᱟ ᱱᱟᱦᱟᱜ ᱨᱟᱹᱯᱩᱫ᱾ ᱜᱩᱨᱩ ᱜᱚᱢᱠᱮ ᱨᱤᱱ ᱢᱟᱨᱟᱝ ᱜᱚᱲᱚᱢ, ᱤᱧ ᱫᱚ ᱜᱩᱨᱩ ᱜᱚᱢᱠᱮ ᱢᱟᱨᱟᱝ ᱦᱚᱯᱚᱱ, ᱤᱧ ᱢᱟᱨᱟᱝ ᱦᱚᱯᱚᱱ ᱠᱟᱱᱟ᱾ ᱛᱮᱦᱮᱧᱟᱜ ᱠᱟᱹᱢᱤ ᱦᱳᱭ, ᱪᱩᱱᱭᱟᱹᱱ ᱨᱟᱹᱜᱷᱩ ᱢᱩᱨᱢᱩ᱾ ᱛᱮᱦᱮᱧᱟᱜ ᱠᱟᱹᱢᱤ ᱦᱚᱨᱟ ᱤᱫᱤ ᱠᱟᱛᱮ ᱞᱟᱹᱭ ᱵᱤᱱ᱾ ᱛᱮᱦᱮᱧ ᱫᱚ ᱱᱚᱰᱮ ᱠᱟᱞᱠᱟᱯᱩᱨ, ᱪᱮ ᱵᱟᱝ ᱠᱟᱞᱵᱚᱱᱤ ᱞᱮ ᱢᱮᱱᱟ, ᱱᱚᱣᱟ ᱜᱩᱨᱩ ᱜᱚᱢᱠᱮ ᱱᱚᱣᱟ ᱴᱷᱟᱶ ᱨᱮᱜᱮ ᱟᱹᱠᱤᱱ ᱠᱤᱱ ᱡᱤᱵᱚᱱ ᱠᱤᱱ ᱵᱤᱛᱟᱹᱣ ᱞᱮᱫᱼᱟ, ᱥᱟᱶᱛᱟ ᱥᱩᱥᱟᱹᱨ ᱞᱟᱹᱜᱤᱫ ᱴᱷᱟᱶ ᱞᱟᱹᱜᱤᱫ ᱠᱤᱱ ᱵᱮᱨᱮᱫ ᱞᱮᱫᱼᱟ᱾ ᱵᱤᱯᱷᱳᱨ 70 ᱤᱭᱟᱨᱥ ᱢᱟᱲᱟᱝ ᱨᱮ ᱱᱚᱰᱮ ᱫᱚ ᱰᱤᱯᱳᱴᱮᱰ ᱞᱮᱱᱰ ᱜᱮ᱾ ᱱᱚᱣᱟ ᱨᱮᱱᱟᱝ ᱡᱟᱦᱟᱸ ᱛᱤᱱᱟᱹᱜ ᱜᱮ ᱚᱲᱟᱜ ᱥᱮ ᱵᱟᱝ ᱚᱛ ᱦᱟᱥᱟ ᱡᱟᱦᱟᱸ ᱢᱮᱱᱟᱜᱼᱟ, ᱟᱱᱰᱮᱵᱷᱞᱚᱯᱰ ᱜᱮᱭᱟ᱾ ᱱᱚᱣᱟ ᱰᱮᱵᱷᱞᱚᱯᱚᱜ ᱞᱟᱹᱜᱤᱫ ᱛᱮ ᱱᱚᱣᱟ ᱥᱟᱨᱟᱣᱩᱱᱰᱤᱝ ᱨᱮ ᱡᱟᱦᱟᱸ ᱛᱤᱱᱟᱹᱜ ᱜᱮ ᱢᱮᱱᱟᱜᱼᱟ, ᱡᱟᱦᱟᱸ ᱠᱮᱭᱟᱨᱴᱮᱠᱟᱨ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ, ᱚᱱᱟ ᱥᱟᱶᱛᱮ ᱟᱡᱥᱩ ᱴᱤᱢ ᱨᱮᱱ ᱡᱟᱦᱟᱸ ᱛᱤᱱᱟᱹᱜ ᱜᱟᱹᱠᱷᱩᱲ ᱠᱚ ᱢᱮᱱᱟᱜ ᱟᱠᱟᱫ ᱠᱚᱣᱟ, ᱚᱱᱟ ᱥᱟᱶᱛᱮ ᱰᱤᱜᱽᱨᱤ ᱯᱟᱹᱦᱤ ᱤᱛᱩᱱ ᱟᱥᱲᱟ ᱠᱷᱚᱱ ᱦᱮᱡ ᱥᱮᱴᱮᱨ ᱟᱠᱟᱱ ᱫᱚᱠᱠᱷᱤᱱ ᱵᱟᱹᱵᱩ ᱯᱟᱦᱴᱟ ᱥᱮᱫ ᱨᱮᱱ ᱢᱟᱪᱮᱫ ᱠᱚ, ᱪᱮᱛᱮᱫᱤᱭᱟᱹ ᱠᱚ ᱱᱚᱰᱮ ᱠᱚ ᱦᱮᱡ ᱥᱮᱴᱮᱨ ᱟᱠᱟᱱᱟ᱾ ᱡᱮᱢᱚᱱ ᱜᱩᱨᱩ ᱜᱚᱢᱠᱮ ᱛᱟᱹᱠᱤᱱᱟᱜ ᱡᱟᱦᱟᱸ ᱦᱤᱨᱤᱡ ᱯᱟᱹᱥᱤᱨ ᱴᱷᱟᱶ ᱟᱨ ᱫᱚᱦᱲᱟ ᱫᱚᱦᱚ ᱨᱩᱣᱟᱹᱲ ᱟᱵᱚᱱ, ᱛᱤ ᱛᱤ ᱵᱚ ᱥᱟᱯᱟᱵᱼᱟ, ᱚᱱᱟ ᱨᱮ ᱟᱹᱞᱤᱧ ᱦᱚᱸ ᱚᱲᱟᱜ ᱯᱟᱦᱴᱟ ᱥᱮᱫ ᱠᱷᱚᱱ ᱱᱚᱣᱟ ᱠᱟᱛᱷᱟ ᱵᱟᱲᱟᱭ ᱠᱟᱛᱮ ᱞᱤᱧ ᱥᱚᱦᱚᱨ ᱥᱮᱴᱮᱨ ᱟᱠᱟᱱᱟ᱾ 1960 ᱠᱷᱚᱱ 65 ᱠᱚᱨᱮ ᱯᱟᱞᱮ ᱱᱚᱣᱟ ᱫᱚᱠᱤᱱ ᱤᱭᱟᱹ ᱟᱠᱟᱫᱟ᱾ ᱱᱚᱣᱟ ᱡᱟᱭᱜᱟ ᱫᱚ ᱱᱟᱦᱟᱜ ᱚᱠᱚᱭᱟᱜ ᱠᱟᱱᱟ? ᱱᱚᱣᱟ ᱫᱚ ᱜᱩᱨᱩ ᱜᱚᱢᱠᱮ ᱛᱟᱹᱠᱤᱱᱟᱜ ᱜᱮ, ᱯᱚᱱᱰᱤᱛ ᱨᱚᱜᱷᱩᱱᱟᱛᱷ ᱢᱩᱨᱢᱩ᱾ ᱟᱨ ᱛᱮᱦᱮᱧᱟᱜ ᱪᱮᱫ ᱞᱮᱠᱟ, ᱱᱚᱣᱟ ᱛᱮᱦᱮᱧ ᱠᱟᱹᱢᱤ ᱦᱚᱨᱟ ᱱᱟᱦᱟᱜ ᱪᱮᱫ ᱞᱮᱠᱟ ᱮᱛᱚᱦᱚᱵᱚᱜᱼᱟ ᱥᱮ ᱪᱮᱫ ᱞᱮᱠᱟ, ᱠᱟᱹᱴᱤᱡ ᱵᱤᱱ ᱞᱟᱹᱭ ᱧᱚᱜᱟ? ᱦᱳᱭ, ᱦᱳᱭ, ᱱᱚᱣᱟ ᱫᱚ ᱡᱮᱦᱮᱛᱩ ᱵᱷᱟᱭᱨᱟᱞ ᱞᱮᱱᱟ, ᱱᱚᱣᱟ ᱚᱲᱟᱜ ᱨᱤᱯᱮᱭᱟᱨᱤᱝ ᱞᱟᱹᱜᱤᱫ ᱨᱤᱠᱩᱭᱮᱥᱴ, ᱴᱟᱭᱤᱢ ᱵᱟᱹᱞᱤᱧ ᱧᱟᱢ ᱞᱮᱫ, ᱡᱟᱦᱟᱸ ᱫᱚᱠᱠᱷᱤᱱ ᱵᱟᱹᱵᱩ ᱯᱟᱦᱴᱟ ᱥᱮᱫ ᱠᱷᱚᱱ ᱱᱚᱣᱟ ᱥᱟᱸᱫᱮᱥ ᱞᱤᱧ ᱵᱟᱲᱟᱭ ᱠᱮᱫ, ᱱᱚᱝᱠᱟᱱᱟᱜ ᱵᱟᱹᱲᱤᱡ ᱪᱮᱫᱟᱜ ᱵᱚᱱ ᱥᱟᱶᱛᱟ ᱛᱟᱞᱟ ᱨᱮᱵᱚᱱ ᱥᱚᱫᱚᱨᱟ, ᱱᱚᱣᱟ ᱧᱮᱞ ᱛᱮᱜᱮ ᱦᱚᱲᱟᱜ ᱢᱚᱱ ᱦᱚᱸ ᱠᱷᱟᱴᱚᱜᱼᱟ᱾ ᱚᱱᱟ ᱤᱫᱤ ᱛᱮ ᱟᱹᱠᱤᱱᱟᱜ ᱡᱳᱥ, ᱟᱹᱠᱤᱱ ᱜᱚᱲᱚ ᱞᱟᱹᱜᱤᱫ ᱛᱮ ᱟᱨᱦᱚᱸ ᱱᱚᱣᱟ ᱥᱟᱨᱟᱣᱩᱱᱰᱤᱝ ᱨᱮ ᱡᱟᱦᱟᱸ ᱛᱤᱱᱟᱹᱜ ᱜᱮ ᱜᱟᱹᱠᱷᱩᱲ ᱢᱮᱱᱟᱜ ᱟᱠᱟᱫ ᱠᱚᱣᱟ, ᱡᱚᱛᱚ ᱦᱚᱲᱟᱜ ᱜᱚᱲᱚ ᱜᱚᱯᱚᱲᱚ ᱛᱟᱦᱮᱸ ᱠᱚᱜᱼᱟ ᱟᱨ ᱱᱚᱣᱟ ᱞᱚᱜᱚᱱ ᱛᱮ ᱞᱚᱜᱚᱱ ᱵᱮᱱᱟᱜ ᱢᱟ, ᱡᱮᱢᱚᱱ 2025 ᱢᱤᱥᱚᱱ ᱡᱟᱦᱟᱸ ᱵᱚᱱ ᱫᱚᱦᱚᱭᱮᱫᱼᱟ ᱚᱞᱪᱤᱠᱤ ᱥᱮᱞᱤᱵᱨᱮᱴ ᱞᱟᱹᱜᱤᱫ, ᱱᱚᱣᱟ ᱢᱤᱫᱴᱤᱡ ᱢᱮᱫ ᱵᱩᱥᱟᱹᱲᱚᱜ ᱞᱮᱠᱟ ᱟᱹᱭᱠᱟᱹᱜ ᱢᱟ ᱢᱮᱱᱛᱮ ᱟᱹᱞᱤᱧ ᱰᱨᱤᱢ ᱥᱤᱜᱽᱱᱟᱞ᱾ ᱥᱚᱨᱤ, 68, 69, 70, 71, 72, 73, 74, ᱢᱟᱱᱮ 5.5 ᱥᱟᱞ ᱨᱮ ᱱᱚᱰᱮ ᱠᱚ ᱟᱹᱜᱩ ᱟᱠᱟᱫ ᱞᱤᱧᱟ᱾ ᱢᱟᱱᱮ ᱡᱟᱱᱟᱢ ᱟᱭᱳ ᱫᱟᱛᱟ ᱵᱷᱮᱜᱟᱨ ᱢᱮ ᱠᱤᱱ᱾ ᱤᱧ ᱞᱟᱞᱚᱱ ᱯᱟᱞᱚᱱ ᱵᱟᱵᱟ ᱫᱚ ᱦᱟᱲᱟᱢ ᱟᱨ ᱵᱩᱲᱦᱤ᱾ ᱚᱱᱟ ᱵᱟᱵᱚᱱ ᱵᱟᱲᱟᱭ ᱠᱮᱭᱟ, ᱚᱱᱟ ᱵᱟᱲᱟᱭ ᱠᱮᱭᱟ᱾ ᱚᱱᱟ ᱵᱷᱤᱛᱨᱤ ᱨᱮ ᱴᱷᱤᱠ ᱫᱚ ᱵᱟᱝᱟ᱾ ᱱᱤᱛᱚᱜ ᱫᱚ ᱜᱷᱟᱨᱚᱸᱡᱽ ᱫᱚ ᱟᱵᱚ ᱥᱟᱱᱟᱢ ᱡᱟᱦᱟᱸ ᱛᱤᱱᱟᱹᱜ ᱵᱟᱲᱟᱭ, ᱡᱚᱛᱚ ᱦᱚᱲᱟᱜ ᱟᱵᱚ ᱨᱮᱥᱯᱚᱱᱥᱤᱵᱤᱞᱤᱴᱤ, ᱡᱚᱛᱚ ᱦᱚᱲᱟᱜ ᱫᱟᱭᱤᱛᱛᱚ ᱠᱟᱱ ᱛᱟᱵᱚᱱᱟ ᱱᱤᱛᱚᱜᱟᱜ ᱫᱚ᱾ ᱚᱱᱟᱛᱮ ᱡᱚᱛᱚ ᱦᱚᱲᱟᱜ ᱫᱟᱭᱤᱛᱛᱚ ᱱᱩᱱᱟᱹᱜ ᱛᱟᱦᱮᱱ ᱠᱟᱱᱟ᱾ ᱟᱨ ᱢᱤᱫᱴᱮᱱ ᱡᱤᱱᱤᱥ ᱦᱩᱭᱩᱜ ᱠᱟᱱᱟ, ᱡᱮ ᱱᱟᱹᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱱᱟᱦᱟᱜ, ᱱᱤᱭᱟᱹ ᱢᱟᱲᱟᱝ ᱠᱤᱱ ᱞᱟᱹᱭ ᱞᱮᱫ ᱛᱮ ᱟᱹᱠᱤᱱᱟᱜ ᱠᱟᱛᱷᱟ ᱜᱮ ᱥᱟᱨᱟ ᱫᱤᱱᱤᱧ ᱞᱟᱹᱭᱮᱜᱼᱟ, ᱡᱮ ᱵᱟᱹᱠᱤᱱ ᱵᱟᱲᱟᱭ ᱟᱠᱟᱫᱼᱟ, ᱵᱟᱹᱠᱤᱱ ᱵᱟᱲᱟᱭ ᱟᱠᱟᱫᱼᱟ, ᱚᱱᱟ ᱠᱷᱟᱹᱛᱤᱨ ᱵᱟᱹᱠᱤᱱ ᱵᱟᱲᱟᱭ ᱟᱠᱟᱫᱼᱟ, ᱟᱵᱚ ᱵᱟᱵᱚᱱ ᱵᱟᱲᱟᱭ ᱦᱚᱪᱚ ᱟᱠᱟᱫ ᱠᱚᱣᱟ᱾ ᱟᱵᱚ ᱡᱟᱦᱟᱸ ᱛᱤᱱᱟᱹᱜ ᱜᱮᱵᱚᱱ ᱵᱟᱲᱟᱭ ᱟᱠᱟᱫᱼᱟ ᱡᱮ ᱱᱚᱰᱮ ᱜᱩᱨᱩ ᱜᱚᱢᱠᱮ ᱚᱲᱟᱜ ᱢᱮᱱᱟᱜᱼᱟ, ᱞᱟᱹᱫᱩᱲᱚᱜ ᱠᱟᱱᱟ, ᱱᱚᱰᱮ ᱛᱷᱟᱱ ᱢᱮᱱᱟᱜ ᱛᱟᱹᱠᱤᱱᱟ, ᱟᱵᱚ ᱡᱚᱛᱚ ᱦᱚᱲ ᱧᱩᱛᱟᱹᱛ ᱨᱮᱜᱮ ᱢᱮᱱᱟᱜ ᱵᱚᱱᱟ᱾ ᱧᱩᱛ ᱡᱟᱦᱟᱸ ᱛᱤᱱᱟᱹᱜ ᱵᱚᱱ ᱦᱮᱡ ᱟᱠᱟᱱᱟ, ᱡᱚᱛᱚ ᱦᱚᱲ ᱠᱚ ᱞᱟᱹᱭᱟ, "ᱟᱨᱮ, ᱱᱚᱰᱮ ᱱᱩᱱᱛᱮ ᱛᱟᱦᱮᱸ ᱠᱟᱱᱟ, ᱱᱚᱰᱮ ᱚᱲᱟᱜ ᱛᱟᱹᱠᱤᱱ ᱢᱮᱱᱟᱜᱼᱟ, ᱱᱚᱰᱮ ᱛᱷᱟᱱ ᱢᱮᱱᱟᱜᱼᱟ᱾" ᱟᱵᱚ ᱠᱷᱟᱹᱞᱤ ᱵᱩᱦᱤ ᱠᱚᱨᱮ ᱵᱚᱱ ᱵᱟᱲᱟᱭ ᱟᱠᱟᱫᱼᱟ, ᱵᱟᱝᱟ ᱵᱟᱹᱨᱯᱟᱫᱟ ᱨᱮᱠᱤᱱ ᱛᱟᱦᱮᱸ ᱠᱟᱱᱟ, ᱵᱟᱹᱨᱯᱟᱫᱟ ᱨᱮ ᱟᱹᱠᱤᱱᱟᱜ ᱡᱚᱛᱚ ᱴᱮᱠᱱᱤᱠᱟᱞ ᱡᱟᱦᱟᱸ ᱛᱤᱱᱟᱹᱜ ᱜᱮ ᱛᱟᱹᱠᱤᱱ ᱞᱤᱝᱠ ᱛᱟᱹᱠᱤᱱ ᱛᱟᱦᱮᱸ ᱠᱟᱱᱟ, ᱚᱸᱰᱮ ᱵᱟᱹᱨᱯᱟᱫᱟ ᱠᱷᱚᱱ ᱠᱤᱱ ᱮᱛᱚᱦᱚᱵ ᱠᱮᱫᱟ᱾ ᱠᱤᱱᱛᱩ ᱟᱹᱠᱤᱱᱟᱜ ᱚᱲᱟᱜ ᱧᱮᱞ ᱦᱟᱹᱵᱤᱡ ᱦᱚᱸ ᱪᱤᱞᱤ ᱫᱚ ᱵᱟᱝ ᱥᱮᱴᱮᱨᱚᱜ ᱠᱟᱱᱟ ᱠᱚ᱾ ᱡᱚᱛᱚ ᱵᱷᱟᱨᱚᱛ ᱡᱟᱠᱟᱛ ᱨᱮ ᱯᱩᱨᱟᱹ ᱡᱚᱛᱚ ᱮᱱ ᱦᱤᱞᱳᱜ ᱤᱧ ᱞᱟᱹᱭᱮᱫ ᱛᱟᱦᱮᱸᱫ, ᱡᱚᱛᱚ ᱡᱩᱫᱤ ᱟᱵᱚᱱ ᱦᱤᱥᱟᱹᱵ ᱟᱵᱚᱱ, 1 ᱠᱳᱴᱤ ᱜᱟᱱ ᱴᱟᱠᱟ ᱯᱟᱞᱮ ᱠᱷᱚᱨᱪᱚᱜ ᱠᱟᱱᱟ ᱡᱟᱹᱥᱛᱤ ᱜᱮ᱾ ᱟᱵᱚᱣᱟᱜ ᱡᱟᱦᱟᱸ ᱛᱤᱱᱟᱹᱜ ᱜᱩᱨᱩ ᱢᱟᱹᱦᱤᱛ, ᱜᱩᱨᱩ ᱠᱩᱱᱟᱹᱢᱤ ᱟᱵᱚᱱ ᱢᱟᱱᱟᱜ ᱠᱟᱱᱟ, ᱡᱚᱛᱚ ᱡᱩᱫᱤ ᱵᱚᱱ ᱢᱮᱥᱟᱭᱟ, ᱟᱨᱦᱚᱸ ᱵᱟᱹᱲᱛᱤ ᱠᱷᱚᱨᱪᱚᱜ ᱠᱟᱱᱟ᱾ ᱠᱤᱱᱛᱩ ᱱᱚᱰᱮ ᱟᱹᱠᱤᱱᱟᱜ ᱚᱲᱟᱜ ᱞᱟᱹᱫᱩᱲᱚᱜ ᱠᱟᱱᱟ, ᱟᱵᱚᱣᱟᱜ ᱚᱲᱟᱜ ᱞᱟᱹᱫᱩᱲᱚᱜ ᱠᱟᱱᱟ, ᱟᱵᱚ ᱥᱟᱶᱛᱟ ᱨᱮᱱᱟᱜ ᱯᱟᱹᱨᱥᱤ ᱫᱩᱞᱟᱹᱲᱤᱭᱟᱹ ᱡᱩᱫᱤ ᱡᱟᱦᱟᱸ ᱛᱤᱱᱟᱹᱜ ᱢᱮᱱᱟᱜ ᱵᱚᱱᱟ, ᱟᱹᱠᱤᱱ ᱟᱵᱚ ᱜᱩᱨᱩ ᱜᱚᱢᱠᱮᱭᱟᱜ ᱚᱲᱟᱜ ᱞᱟᱹᱫᱩᱲᱚᱜ, ᱡᱚᱛᱚ ᱦᱚᱲᱟᱜ ᱢᱤᱫᱴᱟᱝ ᱠᱷᱮᱨᱣᱟᱲ ᱵᱤᱨᱟᱹᱫᱟᱜ ᱚᱲᱟᱜ ᱞᱟᱹᱫᱩᱲᱚᱜ ᱠᱟᱱᱟ᱾